ᱥᱮᱸᱜᱮᱞ ᱚᱵᱷᱤᱡᱟᱱ ᱱᱤᱭᱟᱹ ᱫᱚ ᱵᱤᱪᱟᱹᱨ ᱞᱟᱹᱜᱤᱫ ᱮ ᱥᱟᱨᱥᱟᱣᱫᱟ, ᱵᱤᱪᱟᱹᱨ ᱮ ᱫᱚᱦᱚᱭᱮᱫᱟ᱾ ᱥᱮᱸᱜᱮᱞ ᱚᱵᱷᱤᱡᱟᱱ ᱫᱚ ᱪᱟᱞᱟᱣ ᱠᱟᱛᱮ ᱚᱠᱟ ᱟᱛᱳ ᱨᱮᱱ ᱢᱟᱹᱡᱷᱤ ᱦᱚᱸ ᱵᱟᱭ ᱵᱚᱫᱚᱞ ᱤᱫᱤ ᱠᱟᱱᱟ᱾ ᱱᱩᱠᱩᱣᱟᱜ ᱵᱚᱦᱚᱜ ᱜᱮ ᱴᱷᱤᱠ ᱵᱟᱹᱱᱩᱜ ᱛᱟᱠᱚᱣᱟ ᱵᱤᱪᱟᱹᱨ ᱨᱮᱱᱟᱜ᱾ ᱚᱱᱟ ᱠᱚ ᱧᱮᱞ ᱴᱷᱤᱠ ᱢᱟ ᱥᱮ, ᱚᱸᱰᱮ ᱪᱮᱫ ᱢᱚᱬᱮ ᱜᱚᱴᱮᱡ ᱮᱡᱮᱱᱰᱟ ᱚᱞ ᱢᱮᱱᱟᱜᱼᱟ ᱚᱱᱟᱨᱮ᱾ ᱥᱮᱸᱜᱮᱞ ᱚᱵᱷᱤᱡᱟᱱ ᱫᱚ ᱢᱤᱫᱴᱮᱱ RSS ᱨᱮᱱ ᱢᱤᱫᱴᱮᱱ ᱟᱝᱥ ᱠᱟᱱᱟ ᱠᱚ, RSS ᱨᱮᱱ᱾ ᱥᱮᱸᱜᱮᱞ ᱚᱵᱷᱤᱡᱟᱱ ᱡᱮ RSS ᱨᱮᱱ ᱯᱟᱭᱪᱮ ᱛᱟᱦᱮᱱ ᱠᱷᱟᱱ ᱡᱟᱦᱮᱨ ᱛᱷᱟᱱ ᱢᱟᱹᱡᱷᱤ ᱛᱷᱟᱱ ᱨᱮ ᱱᱤᱛ ᱦᱚᱸ ᱵᱟᱠᱚ ᱫᱩᱲᱩᱵ ᱠᱚᱜᱼᱟ᱾ ᱚᱱᱟ ᱰᱟᱦᱟᱨ ᱡᱟᱸᱜᱮ ᱨᱮᱱᱟᱜ, ᱨᱮᱞ ᱨᱚᱠᱚ ᱨᱮᱱᱟᱜ, ᱥᱟᱱᱟᱢᱟᱜ ᱨᱮᱱᱟᱜ ᱵᱟᱰᱟᱭ ᱠᱟᱜ ᱢᱟᱵᱚᱱ᱾ ᱨᱮᱞᱮᱢ ᱡᱟᱸᱜᱮ ᱠᱮᱫ ᱟᱨ ᱰᱟᱦᱟᱨᱮᱢ ᱡᱟᱸᱜᱮ ᱠᱮᱫ, ᱟᱢᱟᱜ ᱧᱩᱛᱩᱢ ᱫᱚ ᱠᱮᱥ ᱫᱚ ᱯᱟᱲᱟᱜ ᱜᱮᱭᱟ᱾ ᱚᱠᱚᱭᱟᱜ ᱡᱟᱱᱠᱟᱨᱤ ᱵᱟᱹᱱᱩᱜ, ᱚᱱᱟ ᱛᱮᱜᱮ ᱞᱤᱧ ᱢᱮᱱᱫᱟ ᱥᱚᱝᱵᱤᱫᱷᱟᱱ ᱟᱨ ᱠᱟᱹᱱᱩᱱ ᱠᱚ ᱵᱟᱰᱟᱭ ᱢᱟ᱾ ᱟᱨ ᱦᱟᱥᱟ ᱵᱷᱟᱥᱟ ᱡᱟᱹᱛᱤ ᱫᱷᱚᱨᱚᱢ ᱪᱮᱛᱟᱱ ᱨᱮ ᱡᱩᱫᱤ ᱫᱟᱭᱟ ᱫᱩᱞᱟᱹᱲ ᱫᱚᱨᱚᱫ ᱜᱚᱨᱚᱡᱽ ᱛᱟᱦᱮᱸ ᱠᱚᱜ ᱛᱟᱠᱚ ᱢᱟᱹᱡᱷᱤ ᱠᱚ, ᱱᱩᱠᱩ ᱜᱮ ᱚᱸᱰᱮ ᱠᱷᱚᱱ ᱟᱱᱫᱳᱞᱚᱱ ᱠᱚ ᱨᱟᱠᱟᱵ ᱠᱮᱭᱟ ᱟᱨ ᱠᱚ ᱞᱟᱹᱭ ᱠᱮᱭᱟ, ᱫᱮᱞᱟ ᱵᱚᱱ, ᱟᱵᱚ ᱪᱮᱫᱟᱜ ᱥᱟᱨᱱᱟ ᱫᱷᱚᱨᱚᱢ ᱠᱳᱰ ᱵᱟᱠᱚ ᱮᱢᱟ ᱵᱚᱱ ᱠᱟᱱᱟ? ᱥᱟᱱᱛᱟᱞᱤ ᱵᱷᱟᱥᱟ 2003 ᱥᱟᱞ 22 ᱰᱤᱥᱮᱢᱵᱚᱨ ᱨᱮ ᱥᱮᱞᱮᱫ ᱟᱠᱟᱱ ᱨᱮᱦᱚᱸ ᱪᱮᱫᱟᱜ ᱥᱚᱨᱠᱟᱨ ᱵᱟᱭ ᱪᱟᱹᱞᱩᱭᱮᱫᱟ? ᱟᱨᱦᱚᱸ ᱦᱟᱥᱟ ᱡᱚᱢᱤ ᱠᱚ ᱪᱮᱫᱟᱜ ᱮᱨᱮᱡ ᱵᱚᱱᱟ? ᱱᱩᱠᱩ ᱢᱟᱹᱡᱷᱤ ᱠᱚᱠᱚ ᱞᱟᱹᱭ ᱠᱮᱵᱚᱱᱟ, ᱢᱟᱹᱡᱷᱤ ᱠᱚᱠᱚ ᱟᱣᱟᱡᱽ ᱠᱚ ᱨᱟᱠᱟᱵ ᱠᱮᱭᱟ, ᱵᱤᱪᱟᱹᱨ ᱠᱚ ᱫᱚᱦᱚ ᱠᱮᱭᱟ, ᱜᱟᱞᱢᱟᱨᱟᱣ ᱠᱚ ᱫᱚᱦᱚ ᱠᱮᱭᱟ᱾ ᱮᱱᱠᱷᱟᱱ ᱥᱚᱝᱜᱚᱴᱷᱚᱱ ᱨᱮᱱᱟᱜ ᱡᱟᱦᱟᱱ ᱯᱨᱚᱭᱳᱡᱚᱱ ᱜᱮ ᱵᱟᱝ ᱛᱟᱦᱮᱸ ᱠᱟᱱᱟ᱾ ᱮᱱᱠᱷᱟᱱ ᱢᱟᱹᱡᱷᱤ ᱠᱚ ᱟᱨ ᱟᱛᱳ ᱴᱚᱞᱟ ᱨᱮ ᱱᱤᱭᱟᱹ ᱵᱟᱝ ᱵᱤᱪᱟᱹᱨᱚᱜ ᱠᱟᱱ ᱠᱷᱟᱹᱛᱤᱨ ᱛᱮᱜᱮ ᱛᱚ ᱟᱹᱫᱤᱵᱟᱹᱥᱤ ᱥᱚᱝᱜᱚᱴᱷᱚᱱ ᱫᱚ, ᱟᱨ ᱥᱚᱝᱜᱚᱴᱷᱚᱱ ᱟᱫᱷᱟᱨ ᱛᱮᱜᱮ ᱛᱚ ᱥᱚᱢᱟᱡᱽ ᱮ ᱧᱮᱞ ᱮᱫᱟ ᱚᱠᱟᱴᱷᱮᱡ ᱠᱷᱚᱛᱤ ᱦᱩᱭᱩᱜ ᱠᱟᱱᱟ᱾ ᱟᱨ ᱢᱤᱫᱴᱮᱱ ᱠᱟᱛᱷᱟ ᱛᱩᱫᱚᱜ ᱠᱟᱱᱟ, ᱟᱭᱢᱟ ᱦᱚᱲ ᱱᱤᱭᱟᱹ ᱠᱚ ᱢᱮᱱ ᱮᱫᱟ ᱡᱮ ᱵᱚᱞᱮ ᱱᱩᱠᱩ ᱥᱮᱸᱜᱮᱞ ᱚᱵᱷᱤᱭᱟᱱ ᱠᱟᱨᱭᱚᱠᱚᱨᱛᱟ ᱱᱩᱠᱩ ᱫᱚ ᱥᱚᱢᱟᱡᱽ ᱨᱮ ᱢᱤᱫᱴᱮᱱ ᱥᱮᱸᱜᱮᱞ ᱞᱟᱜᱟᱣ ᱠᱚ ᱦᱮᱡ ᱟᱠᱟᱱᱟ, ᱡᱷᱟᱜᱽᱲᱟ ᱯᱟᱭᱫᱟ ᱠᱚ ᱦᱮᱡ ᱟᱠᱟᱱᱟ, ᱱᱤᱭᱟᱹ ᱠᱚ ᱢᱮᱱ ᱡᱚᱝ ᱠᱟᱱᱟ᱾ ᱡᱷᱟᱜᱽᱲᱟ ᱯᱟᱭᱫᱟ ᱫᱚ ᱵᱟᱝ, ᱥᱮᱸᱜᱮᱞ ᱢᱟᱱᱮ ᱫᱚ ᱦᱩᱭᱩᱜ ᱠᱟᱱᱟ ᱥᱚᱥᱚᱠᱛᱤᱠᱚᱨᱚᱱ ᱚᱵᱷᱤᱡᱟᱱ᱾ ᱥᱮᱸᱜᱮᱞ ᱢᱟᱱᱮ ᱫᱚ ᱦᱩᱭᱩᱜ ᱠᱟᱱᱟ ᱟᱹᱫᱤᱵᱟᱹᱥᱤ ᱥᱚᱢᱟᱡᱽ ᱥᱚᱠᱛᱤ ᱞᱟᱹᱜᱤᱫ᱾ ᱟᱨ ᱥᱮᱸᱜᱮᱞ ᱨᱮᱱᱟᱜ ᱢᱟᱱᱮ ᱜᱮ ᱦᱩᱭᱩᱜ ᱠᱟᱱᱟ ᱡᱮ ᱱᱤᱭᱟᱹ ᱥᱚᱢᱟᱡᱽ ᱵᱟᱧᱪᱟᱣ ᱨᱮᱱᱟᱜ ᱚᱵᱷᱤᱡᱟᱱ ᱠᱟᱱᱟ᱾ ᱟᱨ ᱡᱟᱦᱟᱸᱭ ᱠᱚ ᱞᱟᱹᱭᱫᱟ ᱱᱩᱠᱩ ᱨᱩᱢᱩᱜ ᱵᱩᱞᱩᱜ ᱵᱩᱞ ᱢᱟᱛᱟᱞ, ᱱᱤᱭᱟᱹ ᱫᱚ ᱟᱹᱫᱤᱵᱟᱹᱥᱤ ᱥᱚᱢᱟᱡᱽ ᱜᱚᱜᱚᱡ ᱦᱚᱲ ᱠᱟᱱᱟ ᱠᱚ, ᱚᱱᱟ ᱛᱮᱜᱮ ᱱᱩᱠᱩ ᱫᱚ ᱰᱤᱵᱷᱟᱭᱰᱮᱰ ᱨᱮᱱᱟᱜ ᱪᱤᱱᱛᱟᱹ ᱵᱷᱟᱵᱽᱱᱟ ᱠᱚ ᱟᱹᱜᱩᱭᱮᱫᱟ ᱵᱟᱨ ᱵᱟᱨ᱾ ᱟᱨ ᱟᱹᱫᱤᱵᱟᱹᱥᱤ ᱥᱮᱸᱜᱮᱞ ᱚᱵᱷᱤᱡᱟᱱ ᱫᱚᱭ ᱢᱮᱱᱫᱟ ᱥᱚᱢᱟᱡᱽ ᱥᱩᱫᱷᱟᱹᱨ ᱠᱟᱛᱮ ᱟᱹᱫᱤᱵᱟᱹᱥᱤ ᱥᱚᱢᱟᱡᱽ ᱟᱵᱚ ᱦᱚᱸ ᱡᱟᱛᱮ ᱱᱟᱹᱭ ᱱᱟᱯᱟᱭ ᱟᱨ ᱱᱤᱭᱟᱹ ᱥᱚᱢᱟᱡᱽ ᱵᱚᱱ ᱵᱟᱧᱪᱟᱣ ᱫᱟᱲᱮᱭᱟᱜ ᱢᱟ᱾ ᱟᱨ ᱱᱤᱭᱟᱹ ᱫᱚ ᱱᱤᱦᱟᱹᱛ ᱜᱮ ᱟᱹᱫᱤᱵᱟᱹᱥᱤ ᱥᱮᱸᱜᱮᱞ ᱚᱵᱷᱤᱡᱟᱱ ᱜᱮ ᱱᱤᱭᱟᱹ ᱥᱚᱢᱟᱡᱽ ᱫᱚᱭ ᱵᱟᱧᱪᱟᱣ ᱫᱟᱲᱮᱭᱟᱜᱼᱟ᱾ ᱟᱨ ᱵᱟᱹᱠᱤ ᱥᱟᱱᱟᱢ ᱱᱤᱛ ᱫᱷᱟᱹᱵᱤᱡ ᱛᱮ ᱞᱤᱰᱟᱨᱥᱤᱯ ᱦᱚᱲ ᱵᱟᱹᱱᱩᱜ ᱠᱚᱣᱟ, ᱱᱮᱛᱨᱤᱛᱵ ᱦᱚᱲ ᱵᱟᱹᱱᱩᱜ ᱠᱚᱣᱟ, ᱤᱥᱩ ᱟᱨ ᱮᱡᱮᱱᱰᱟ ᱜᱮ ᱴᱷᱤᱠ ᱴᱷᱟᱠ ᱵᱟᱹᱱᱩᱜ ᱛᱟᱭᱟ᱾ ᱡᱟᱦᱟᱸᱭᱟᱜ ᱤᱥᱩ ᱟᱨ ᱮᱡᱮᱱᱰᱟ ᱡᱩᱫᱤ ᱴᱷᱤᱠ ᱴᱷᱟᱠ ᱵᱟᱝ ᱛᱟᱦᱮᱱᱟ, ᱩᱱᱤ ᱫᱚ ᱛᱤᱥ ᱨᱮᱦᱚᱸ ᱵᱟᱭ ᱞᱟᱦᱟ ᱫᱟᱲᱮᱭᱟᱜᱼᱟ, ᱟᱨ ᱥᱚᱝᱜᱚᱴᱷᱚᱱ ᱦᱚᱸ ᱵᱟᱭ ᱞᱟᱦᱟ ᱫᱟᱲᱮᱭᱟᱜᱼᱟ, ᱟᱨ ᱚᱱᱟ ᱥᱟᱞᱟᱜ ᱛᱮ ᱥᱚᱢᱟᱡᱽ ᱦᱚᱸ ᱵᱟᱭ ᱵᱟᱧᱪᱟᱣ ᱫᱟᱲᱮᱭᱟᱜᱼᱟ᱾ ᱡᱟᱦᱟᱸ ᱛᱤᱱᱟᱹᱜ ᱧᱮᱞ ᱠᱚ ᱛᱟᱵᱚᱱ ᱯᱮᱥᱮ, ᱡᱟᱦᱟᱸ ᱛᱤᱱᱟᱹᱜ ᱥᱚᱝᱜᱚᱴᱷᱚᱱ ᱦᱚᱲ ᱢᱮᱱᱟᱜ ᱠᱚᱣᱟ, ᱡᱟᱦᱟᱸ ᱛᱤᱱᱟᱹᱜ ᱦᱚᱲ ᱢᱮᱱᱟᱜ ᱠᱚᱣᱟ, ᱚᱠᱚᱭ ᱥᱚᱢᱟᱡᱽ ᱱᱮᱛᱨᱤᱛᱵ ᱞᱮᱠᱟ ᱠᱚ ᱠᱟᱹᱢᱤ ᱫᱟᱲᱮᱭᱟᱜ ᱠᱟᱱᱟ? ᱞᱟᱹᱭ ᱢᱟᱠᱚ ᱞᱟᱹᱭᱮᱫ ᱠᱟᱱ ᱜᱮᱭᱟ, ᱟᱞᱮ ᱦᱟᱱᱟ ᱱᱚᱣᱟ ᱫᱷᱚᱨᱚᱢ ᱠᱟᱱᱟ, ᱢᱮᱱᱠᱷᱟᱱ ᱱᱮᱥᱱᱟᱞ ᱞᱮᱵᱮᱞ ᱨᱮ ᱡᱟᱦᱟᱸᱭ ᱠᱚ ᱢᱩᱵᱷᱢᱮᱱᱴ ᱫᱟᱲᱮᱭᱟᱜ ᱠᱟᱱᱟ ᱠᱤ? ᱱᱮᱥᱱᱟᱞ ᱞᱮᱵᱮᱞ ᱨᱮ ᱡᱟᱦᱟᱸᱭ ᱠᱚ ᱟᱣᱟᱡᱽ ᱠᱚ ᱨᱟᱠᱟᱵ ᱫᱟᱲᱮᱭᱟᱜ ᱠᱟᱱᱟ ᱟᱹᱫᱤᱵᱟᱹᱥᱤ ᱵᱟᱧᱪᱟᱜ ᱞᱟᱹᱜᱤᱫ, ᱱᱤᱡᱮ ᱱᱤᱡᱮ ᱯᱚᱠᱮᱴ ᱢᱟᱨᱤ ᱟᱨ ᱪᱮᱫ ᱠᱚ ᱢᱮᱛᱟᱜ ᱠᱟᱱᱟ, ᱠᱟᱹᱴᱤᱡ ᱠᱟᱹᱴᱤᱡ ᱥᱚᱝᱜᱚᱴᱷᱚᱱ ᱠᱚ ᱵᱮᱱᱟᱣ ᱵᱟᱲᱟᱣ ᱠᱟᱱᱟ ᱱᱤᱡ ᱱᱤᱡ ᱮᱨᱤᱭᱟ ᱠᱚᱨᱮ, ᱟᱨ ᱩᱱᱠᱩᱣᱟᱜ ᱥᱚᱝᱜᱚᱴᱷᱚᱱ ᱠᱚ ᱢᱟᱱᱮ ᱪᱮᱫ ᱠᱚ ᱢᱮᱛᱟᱜ ᱠᱟᱱᱟ, ᱟᱠᱚᱣᱟᱜ ᱯᱚᱫ ᱪᱟᱞᱟᱜ ᱞᱮᱠᱟ ᱠᱚ ᱟᱹᱭᱠᱟᱹᱣ ᱫᱟ᱾ ᱠᱟᱨᱚᱱ ᱥᱮᱸᱜᱮᱞ ᱚᱵᱷᱤᱡᱟᱱ ᱢᱟ ᱜᱚᱴᱟ ᱴᱟᱺᱰᱤ ᱯᱷᱟᱭᱞᱟᱜ ᱠᱟᱱᱟ ᱛᱚ ᱵᱤᱪᱟᱹᱨ, ᱠᱚᱢ ᱵᱮᱥᱤ ᱡᱟᱦᱟᱸᱭ ᱠᱚ ᱜᱩᱞᱟᱢ ᱟᱠᱟᱫ ᱦᱚᱲ ᱠᱚ ᱵᱩᱡᱷᱟᱹᱣ ᱫᱟᱲᱮᱭᱟᱜ ᱠᱟᱱᱟ ᱡᱮ ᱮᱠᱪᱩᱭᱮᱞᱤ ᱥᱟᱹᱨᱤᱱᱟᱜ ᱜᱮ ᱯᱟᱹᱨᱥᱤ ᱡᱤᱛᱠᱟᱹᱨᱤᱭᱟᱹ ᱥᱟᱞᱠᱷᱟᱱ ᱢᱩᱨᱢᱩ ᱟᱨ ᱥᱮᱸᱜᱮᱞ ᱚᱵᱷᱤᱡᱟᱱ ᱦᱚᱛᱮ ᱛᱮᱜᱮ ᱵᱚᱱ ᱵᱟᱧᱪᱟᱣ ᱫᱟᱲᱮᱭᱟᱜᱼᱟ᱾ ᱟᱵᱟᱨ ᱡᱟᱦᱟᱸᱭ ᱥᱚᱝᱜᱚᱴᱷᱚᱱᱮ ᱵᱮᱱᱟᱣ ᱟᱠᱟᱫ ᱟᱭᱟᱜ ᱱᱮᱛᱨᱤᱛᱵ ᱪᱟᱵᱟᱜ ᱠᱟᱱᱟ ᱛᱚ, ᱚᱱᱟ ᱫᱚ ᱩᱱᱠᱩ ᱫᱚᱠᱚ ᱪᱷᱟᱴᱯᱟᱴᱟᱜ ᱜᱮᱭᱟ᱾ ᱟᱢ ᱦᱟᱹᱠᱩ ᱡᱩᱫᱤᱢ, ᱪᱮᱫ ᱠᱚ ᱢᱮᱛᱟᱜ ᱠᱟᱱᱟ, ᱰᱟᱸᱜᱟ, ᱢᱟᱱᱮ ᱯᱩᱠᱷᱨᱤ ᱠᱷᱚᱱ ᱰᱟᱸᱜᱟ ᱥᱮᱫ ᱮᱢ ᱪᱟᱯᱟᱫ ᱨᱟᱠᱟᱵᱮᱭᱟ, ᱵᱟᱝ ᱜᱚᱡᱚᱜ ᱞᱟᱹᱜᱤᱫ ᱫᱚ ᱪᱷᱟᱴᱯᱟᱴᱟᱜ ᱜᱮᱭᱟ᱾ ᱱᱚᱣᱟ ᱠᱟᱱᱟ ᱵᱤᱥᱚᱭ᱾ ᱩᱱᱠᱩ ᱥᱚᱝᱜᱚᱴᱷᱚᱱ ᱵᱟᱞᱟ ᱫᱚ ᱱᱚᱝᱠᱟᱱ ᱠᱚ ᱠᱟᱱᱟ ᱠᱚ, ᱡᱟᱦᱟᱸ ᱠᱚᱠᱚ ᱪᱷᱟᱴᱯᱟᱴᱟᱜ᱾ ᱟᱨᱦᱚᱸ ᱢᱤᱫᱴᱮᱱ ᱥᱟᱣᱟᱞ ᱯᱟᱭᱫᱟᱜ ᱠᱟᱱᱟ, ᱱᱤᱭᱟᱹ ᱫᱚ ᱮᱱᱛᱮ ᱟᱹᱞᱤᱧᱟᱜ ᱛᱚᱨᱚᱯ ᱠᱷᱚᱱ ᱫᱚ ᱵᱟᱝ ᱠᱟᱱᱟ, ᱟᱸᱡᱚᱢᱮᱫ ᱠᱚᱣᱟᱹᱧ ᱡᱟᱦᱟᱸ ᱡᱟᱦᱟᱸ ᱞᱤᱧ ᱫᱟᱬᱟᱱ ᱠᱟᱱᱟ ᱵᱚᱞᱮ ᱚᱯᱷ ᱠᱮᱢᱮᱨᱟ ᱜᱮ, ᱡᱮ ᱵᱚᱞᱮ ᱱᱤᱭᱟᱹ ᱠᱚ ᱢᱮᱱ ᱮᱫᱟ ᱵᱚᱞᱮ ᱱᱩᱠᱩ ᱥᱮᱸᱜᱮᱞ ᱟᱵᱷᱤᱭᱟᱱ ᱫᱚ ᱢᱤᱫᱴᱮᱱ RSS ᱨᱮ ᱢᱤᱫᱴᱮᱱ ᱟᱝᱥ ᱠᱟᱱᱟ ᱠᱚ, RSS ᱨᱮᱱ᱾ ᱥᱮᱸᱜᱮᱞ ᱚᱵᱷᱤᱡᱟᱱ ᱡᱮ RSS ᱨᱮᱱ ᱯᱟᱭᱪᱮ ᱛᱟᱦᱮᱱ ᱠᱷᱟᱱ ᱡᱟᱦᱮᱨ ᱛᱷᱟᱱ ᱢᱟᱹᱡᱷᱤ ᱛᱷᱟᱱ ᱨᱮ ᱱᱤᱛ ᱦᱚᱸ ᱵᱟᱠᱚ ᱫᱩᱲᱩᱵ ᱠᱚᱜᱼᱟ᱾ ᱟᱞᱮ ᱫᱚ ᱡᱟᱦᱮᱨ ᱛᱷᱟᱱ ᱨᱮ ᱱᱚᱜᱼᱚᱭ ᱩᱱᱟᱹᱜ ᱫᱤᱱ ᱠᱷᱚᱱ ᱯᱟᱹᱨᱥᱤ ᱡᱤᱛᱠᱟᱹᱨ ᱥᱟᱞᱠᱷᱟᱱ ᱢᱩᱨᱢᱩ ᱯᱨᱚᱛᱷᱚᱢ ᱡᱚᱠᱷᱚᱱᱮ ᱮᱛᱚᱦᱚᱵ ᱠᱮᱫᱟ ᱡᱮ ᱟᱵᱚ ᱦᱚᱲ ᱪᱮᱫ ᱞᱮᱠᱟ ᱨᱮᱵᱚᱱ ᱡᱩᱢᱤᱫ ᱠᱚᱣᱟ, ᱫᱷᱚᱨᱚᱢ ᱟᱫᱷᱟᱨ ᱛᱮ ᱦᱚᱲ ᱫᱚᱠᱚ ᱡᱩᱢᱤᱫ ᱮᱫ ᱠᱚᱣᱟ, ᱮᱱᱠᱷᱟᱱ ᱟᱵᱚᱨᱮᱱ ᱫᱚ ᱫᱷᱚᱨᱚᱢ ᱟᱫᱷᱟᱨ ᱛᱮ ᱪᱮᱫᱟᱜ ᱵᱟᱵᱚᱱ ᱡᱩᱢᱤᱫ ᱫᱟᱲᱮᱭᱟᱠᱚᱣᱟ? ᱚᱱᱟ ᱞᱮᱠᱟᱛᱮ ᱥᱟᱦᱮᱵᱽ ᱯᱟᱹᱨᱥᱤ ᱡᱤᱛᱠᱟᱹᱨ ᱥᱟᱞᱠᱷᱟᱱ ᱢᱩᱨᱢᱩ ᱢᱮᱱ ᱠᱮᱫᱟ, ᱟᱵᱚ ᱛᱟᱦᱞᱮ ᱥᱚᱯᱛᱟᱦᱮ ᱥᱤᱸᱜᱤ ᱢᱟᱦᱟ ᱦᱤᱞᱳᱜ ᱫᱤᱱ ᱡᱟᱦᱮᱨ ᱨᱮᱵᱚᱱ ᱫᱩᱲᱩᱵ ᱢᱟ᱾ ᱟᱞᱮ ᱟᱛᱳ ᱨᱮᱫᱚ ᱱᱤᱛ ᱦᱚᱸ ᱩᱱ ᱠᱷᱚᱱ ᱜᱮ ᱡᱟᱦᱮᱨ ᱫᱩᱲᱩᱵ ᱪᱟᱞᱟᱜ ᱠᱟᱱᱟ, ᱟᱨ ᱢᱟᱞᱫᱟ ᱡᱮᱞᱟ ᱮᱨᱤᱭᱟ ᱫᱚ ᱡᱟᱹᱥᱛᱤᱨ ᱵᱷᱟᱜᱽ ᱜᱮ ᱡᱟᱦᱮᱨ ᱫᱩᱲᱩᱵ ᱪᱟᱞᱟᱜ ᱠᱟᱱᱟ᱾ ᱟᱨ ᱱᱚᱜᱼᱚᱭ ᱡᱟᱦᱮᱨ ᱛᱷᱟᱱ ᱟᱨ ᱢᱟᱹᱡᱷᱤ ᱛᱷᱟᱱ ᱨᱮ ᱫᱩᱲᱩᱵ ᱪᱟᱞᱟᱜ ᱠᱟᱱᱟ ᱥᱤᱸᱜᱤ ᱢᱟᱦᱟ ᱦᱤᱞᱳᱜ ᱫᱤᱱ᱾ ᱡᱟᱦᱟᱸᱭ ᱠᱚ ᱵᱟᱠᱣᱟᱥ ᱫᱟ, ᱡᱟᱦᱟᱸᱭ ᱠᱚ ᱨᱚᱲ ᱫᱟ, ᱠᱩᱞᱤ ᱞᱮᱜᱟ ᱠᱚᱵᱮᱱ ᱥᱮ, ᱢᱤᱫ ᱫᱤᱱ ᱜᱟᱱ ᱡᱟᱦᱮᱨ ᱫᱩᱲᱩᱵ ᱟᱛᱳ ᱴᱚᱞᱟ ᱨᱮᱱ ᱦᱚᱲ ᱠᱚ ᱤᱫᱤ ᱞᱮᱜᱟᱭᱮᱫ ᱠᱚᱣᱟ? ᱮᱱᱠᱷᱟᱱ RSS ᱫᱚ ᱢᱚᱱᱫᱤᱨ ᱨᱮ ᱪᱟᱞᱟᱣ ᱠᱚᱜᱼᱟ ᱦᱚᱲ, ᱟᱨ ᱢᱟᱱᱮ ᱟᱹᱫᱤᱵᱟᱹᱥᱤ ᱥᱚᱢᱟᱡᱽ ᱨᱮᱱ ᱦᱚᱲ RSS ᱟᱨ ᱢᱚᱱᱫᱤᱨ ᱨᱮ ᱟᱞᱚ ᱠᱚ ᱪᱟᱞᱟᱜ ᱢᱟ, ᱚᱱᱟ ᱞᱟᱹᱜᱤᱫ ᱜᱮ ᱯᱟᱱᱛᱷᱟ ᱟᱹᱫᱤᱵᱟᱹᱥᱤ ᱥᱮᱸᱜᱮᱞ ᱚᱵᱷᱤᱡᱟᱱ ᱫᱚᱭ ᱛᱮᱭᱟᱨ ᱟᱠᱟᱫᱟ᱾ ᱟᱞᱚ ᱠᱚ ᱦᱤᱱᱫᱩᱜ ᱛᱟᱵᱚᱱ ᱢᱟ, ᱟᱞᱚ ᱠᱚ ᱤᱥᱟᱹᱭᱚᱜ ᱛᱟᱵᱚᱱ ᱢᱟ, ᱟᱞᱚ ᱠᱚ ᱢᱩᱥᱞᱟᱹᱜ ᱛᱟᱵᱚᱱ ᱢᱟ᱾ ᱚᱱᱟ ᱞᱟᱹᱜᱤᱫ ᱛᱮ ᱡᱩᱢᱤᱫ ᱵᱟᱠᱷᱮᱬ ᱦᱚᱸ ᱱᱚᱝᱠᱟ ᱢᱤᱫᱴᱮᱡ ᱵᱟᱠᱷᱮᱬ ᱵᱳᱭ ᱚᱱᱟᱭ ᱛᱮᱭᱟᱨ ᱟᱠᱟᱫᱟ᱾ ᱚᱱᱟ ᱡᱩᱢᱤᱫ ᱵᱟᱠᱷᱮᱬ ᱨᱮᱦᱚᱸ ᱩᱱᱠᱩ ᱠᱚ ᱧᱮᱞ ᱢᱟ ᱪᱮᱫ ᱚᱞ ᱢᱮᱱᱟᱜᱼᱟ, ᱪᱮᱫ ᱠᱚ ᱵᱟᱠᱷᱮᱬ ᱮᱫᱟ᱾ ᱮᱱᱠᱷᱟᱱ ᱟᱠᱚ ᱪᱮᱫ ᱠᱚ ᱵᱮᱱᱟᱣ ᱠᱟᱫᱟ, ᱚᱱᱟ ᱠᱚ ᱞᱟᱹᱭ ᱢᱟᱥᱮ ᱟᱠᱚᱛᱮ᱾ ᱡᱟᱦᱟᱸᱭ ᱞᱟᱹᱭᱚᱜ ᱠᱟᱱᱟ, ᱠᱷᱩᱫ ᱡᱟᱦᱟᱸᱭ ᱠᱚ ᱞᱟᱹᱭᱚᱜ ᱠᱟᱱᱟ, ᱱᱩᱠᱩ ᱟᱠᱚ ᱧᱮᱞ ᱞᱟᱜᱟ ᱠᱚᱵᱮᱱ, ᱠᱷᱩᱫ ᱟᱠᱚ ᱜᱮ ᱩᱞᱴᱟᱹᱣ ᱦᱤᱱᱫᱩ ᱨᱮᱠᱚ ᱯᱚᱨᱤᱱᱚᱛᱚ ᱟᱠᱟᱱᱟ, ᱠᱚᱱᱵᱷᱟᱨᱴ ᱟᱠᱟᱱᱟ ᱠᱚ᱾ ᱩᱱᱠᱩ ᱟᱛᱳ ᱨᱮ, ᱩᱱᱠᱩᱣᱟᱜ ᱯᱚᱨᱤᱵᱟᱨ ᱨᱮ, ᱩᱱᱠᱩᱣᱟᱜ ᱚᱲᱟᱜ ᱨᱮ ᱧᱮᱞ ᱵᱮᱱ, ᱢᱩᱨᱛᱤ ᱠᱚᱦᱚᱸ ᱢᱮᱱᱟᱜ ᱠᱚᱣᱟ, ᱠᱚ ᱵᱚᱸᱜᱟ ᱵᱩᱨᱩᱭᱮᱫᱟ᱾ ᱚᱱᱠᱟᱱ ᱠᱚ ᱦᱚᱲ ᱜᱮ ᱱᱚᱝᱠᱟᱱ ᱠᱟᱛᱷᱟ ᱠᱚ ᱞᱟᱹᱭᱟ᱾ ᱟᱨ ᱡᱟᱦᱟᱸᱭ ᱟᱹᱫᱤᱵᱟᱹᱥᱤ ᱥᱮᱸᱜᱮᱞ ᱚᱵᱷᱤᱡᱟᱱ ᱨᱮ ᱢᱮᱱᱟᱜ ᱠᱚᱣᱟ, ᱟᱨ ᱡᱟᱦᱟᱸᱭ ᱟᱹᱫᱤᱵᱟᱹᱥᱤ ᱥᱮᱸᱜᱮᱞ ᱚᱵᱷᱤᱡᱟᱱ ᱮ ᱠᱟᱹᱢᱤ ᱠᱟᱱᱟ, ᱱᱩᱭᱟᱜ ᱠᱟᱹᱢᱤ ᱧᱮᱞ ᱛᱟᱭ ᱢᱮ, ᱯᱷᱤᱞᱰ ᱤᱱᱠᱩᱣᱟᱨᱤ ᱠᱟᱛᱮ ᱧᱮᱞ ᱢᱮ, ᱡᱮ RSS ᱟᱜ ᱠᱟᱹᱢᱤ ᱠᱟᱱᱟ ᱥᱮ ᱟᱹᱫᱤᱵᱟᱹᱥᱤ ᱥᱚᱢᱟᱡᱽ ᱟᱜ ᱮ ᱠᱟᱹᱢᱤ ᱠᱟᱱᱟ᱾ ᱡᱟᱦᱟᱸᱭ, ᱚᱱᱟ ᱛᱮᱜᱤᱧ ᱢᱮᱱᱫᱟ, ᱡᱟᱦᱟᱸᱭ ᱡᱩᱫᱤ ᱠᱟᱹᱢᱤ ᱠᱟᱱ ᱠᱷᱟᱱ ᱥᱚᱢᱟᱡᱽ ᱵᱟᱧᱪᱟᱣ ᱞᱟᱹᱜᱤᱫ, ᱩᱱᱤ ᱫᱚ ᱦᱩᱭᱩᱜ ᱠᱟᱱᱟ ᱟᱹᱫᱤᱵᱟᱹᱥᱤ ᱥᱮᱸᱜᱮᱞ ᱚᱵᱷᱤᱡᱟᱱ᱾ ᱦᱮᱸ, ᱟᱥᱟᱢ, ᱩᱲᱤᱥᱥᱟ, ᱵᱟᱝᱜᱟᱞ, ᱵᱤᱦᱟᱨ ᱵᱚᱞᱮ ᱯᱩᱨᱟᱹ ᱫᱷᱟᱨᱱᱟ ᱯᱮ ᱞᱟᱜᱟᱣ ᱫᱟ, ᱟᱨ ᱨᱳᱰ ᱯᱮ ᱡᱟᱢ ᱫᱟ, ᱨᱮᱞ ᱯᱮ ᱡᱟᱢ ᱫᱟ, ᱟᱨ ᱟᱯᱮ ᱩᱯᱚᱨᱮ ᱪᱮᱠᱟᱛᱮ FIR ᱵᱟᱝ ᱦᱩᱭᱩᱜ ᱠᱟᱱᱟ? ᱚᱱᱟ ᱦᱤᱥᱟᱹᱵ ᱛᱮ ᱚᱱᱠᱟ ᱠᱚ ᱢᱮᱱᱫᱟ ᱵᱚᱞᱮ ᱟᱯᱮ ᱫᱚ ᱢᱤᱫᱴᱮᱡ RSS ᱨᱮᱱ ᱟᱝᱥ ᱠᱟᱱᱟ ᱯᱮ, ᱚᱱᱟᱛᱮ ᱟᱯᱮ ᱩᱯᱚᱨᱮ ᱵᱟᱝ ᱦᱩᱭᱩᱜ ᱠᱟᱱᱟ FIR᱾ ᱱᱤᱭᱟᱹ ᱵᱟᱨᱮᱛᱮ ᱪᱮᱫ ᱯᱮ ᱢᱮᱱ ᱠᱮᱭᱟ? ᱡᱟᱦᱟᱸᱭ ᱨᱚᱲ ᱮᱫᱟ ᱱᱩᱭ ᱫᱚ ᱵᱚᱠᱟ ᱨᱮᱱ ᱢᱩᱪᱟᱹᱫ ᱠᱟᱱᱟᱭ᱾ ᱡᱟᱱᱠᱟᱨᱤ, ᱥᱚᱝᱵᱤᱫᱷᱟᱱ ᱥᱚᱢᱵᱚᱱᱫᱷᱮ ᱢᱟ ᱟᱭᱰᱤᱭᱳᱞᱚᱡᱤ ᱵᱟᱹᱱᱩᱜ ᱛᱟᱠᱚᱣᱟ ᱛᱚ᱾ ᱱᱩᱠᱩ ᱢᱟ ᱢᱟᱱᱮ ᱪᱮᱫ ᱤᱧ ᱢᱮᱱᱟ, ᱥᱚᱝᱵᱤᱫᱷᱟᱱᱮ ᱵᱟᱰᱟᱭᱟ ᱛᱚᱵᱮ ᱥᱮ᱾ ᱟᱹᱞᱤᱧᱟᱜ ᱧᱩᱛᱩᱢ ᱨᱮᱜᱮ ᱱᱤᱛᱚᱜ ᱠᱚᱢ ᱯᱚᱠᱠᱷᱮ 50 ᱵᱟᱝ ᱫᱚ 56ᱴᱤ ᱜᱟᱱ ᱠᱮᱥ ᱪᱟᱞᱟᱜ ᱠᱟᱱᱟ ᱚᱞᱨᱮᱰᱤ᱾ ᱱᱤᱭᱟᱹ ᱰᱟᱦᱟᱨ ᱡᱟᱸᱜᱮ ᱠᱷᱚᱱ ᱮᱦᱚᱵ ᱠᱟᱛᱮ, ᱨᱮᱞ ᱨᱳᱠᱳ ᱠᱷᱚᱱ ᱮᱦᱚᱵ ᱠᱟᱛᱮ 50-56ᱴᱤ ᱜᱟᱱ ᱠᱮᱥ ᱪᱟᱞᱟᱜ ᱠᱟᱱᱟ ᱟᱹᱞᱤᱧᱟᱜ ᱧᱩᱛᱩᱢ ᱨᱮᱜᱮ᱾ ᱱᱚᱣᱟ ᱰᱟᱦᱟᱨ ᱡᱟᱸᱜᱮ ᱨᱮᱱᱟᱜ, ᱨᱮᱞ ᱨᱳᱠᱳ ᱨᱮᱱᱟᱜ, ᱥᱟᱱᱟᱢᱟᱜ ᱨᱮᱱᱟᱜ᱾ ᱵᱟᱰᱟᱭ ᱠᱟᱜ ᱢᱟᱵᱚᱱ, ᱨᱮᱞᱮᱢ ᱡᱟᱸᱜᱮ ᱠᱮᱫ ᱟᱨ ᱰᱟᱦᱟᱨᱮᱢ ᱡᱟᱸᱜᱮ ᱠᱮᱫ, ᱟᱢᱟᱜ ᱧᱩᱛᱩᱢ ᱫᱚ ᱠᱮᱥ ᱫᱚ ᱯᱟᱲᱟᱜ ᱜᱮᱭᱟ᱾ ᱚᱠᱚᱭᱟᱜ ᱡᱟᱱᱠᱟᱨᱤ ᱵᱟᱹᱱᱩᱜ, ᱚᱱᱟ ᱛᱮᱜᱮ ᱞᱤᱧ ᱢᱮᱱᱫᱟ ᱥᱚᱝᱵᱤᱫᱷᱟᱱ ᱟᱨ ᱠᱟᱹᱱᱩᱱ ᱠᱚ ᱵᱟᱰᱟᱭ ᱢᱟ᱾ ᱟᱨ ᱥᱚᱝᱵᱤᱫᱷᱟᱱ ᱟᱨ ᱠᱟᱹᱱᱩᱱ ᱟᱫᱷᱟᱨ ᱛᱮ ᱱᱩᱠᱩ ᱠᱚ ᱵᱩᱡᱷᱟᱹᱣ ᱢᱟ᱾ ᱩᱱᱠᱩᱣᱟᱜ ᱩᱭᱦᱟᱹᱨ ᱫᱚ ᱦᱩᱭᱩᱜ ᱠᱟᱱᱟ, ᱱᱩᱱᱟᱹᱜ ᱜᱟᱱ ᱰᱟᱦᱟᱨ ᱠᱚ ᱡᱟᱸᱜᱮᱭᱟ, ᱪᱮᱫᱟᱜ ᱵᱟᱠᱚ ᱮᱨᱮᱥᱴ ᱠᱚᱣᱟ? ᱠᱟᱨᱚᱱ ᱟᱱᱫᱳᱞᱚᱱ ᱫᱚ ᱤᱧᱟᱹᱜ ᱟᱹᱭᱫᱟᱹᱨ ᱠᱟᱱ ᱛᱤᱧᱟᱹ, ᱚᱫᱷᱤᱠᱟᱨ ᱠᱟᱱ ᱛᱤᱧᱟᱹ᱾ ᱥᱟᱝᱵᱤᱫᱷᱟᱱᱤᱠ ᱞᱮᱠᱟᱛᱮ ᱱᱤᱭᱟᱹ ᱫᱚ ᱚᱫᱷᱤᱠᱟᱨ ᱠᱚ ᱮᱢ ᱠᱟᱣᱫᱤᱧᱟ᱾ ᱤᱧᱟᱹᱜ ᱫᱟᱹᱵᱤ ᱞᱟᱹᱜᱤᱫ ᱤᱧ ᱟᱱᱫᱳᱞᱚᱱ ᱫᱟᱲᱮᱭᱟᱜᱼᱟ, ᱨᱮᱞᱤᱧ ᱨᱩᱠᱟᱹᱣ ᱫᱟᱲᱮᱭᱟᱜᱼᱟ, ᱦᱮᱸ, ᱰᱟᱦᱟᱨᱤᱧ ᱮᱥᱮᱫ ᱫᱟᱲᱮᱭᱟᱜᱼᱟ, ᱡᱟᱸᱜᱮ ᱫᱟᱲᱮᱭᱟᱜᱼᱟ᱾ ᱱᱚᱣᱟ ᱫᱚ ᱤᱧᱟᱹᱜ ᱫᱚ ᱥᱟᱝᱵᱤᱫᱷᱟᱱᱤᱠ ᱚᱫᱷᱤᱠᱟᱨ ᱠᱟᱱ ᱛᱤᱧᱟᱹ᱾ ᱤᱧ ᱱᱚᱣᱟ ᱟᱫᱷᱟᱨ ᱛᱮᱜᱮ ᱥᱚᱨᱠᱟᱨᱤᱧ ᱯᱮᱥᱟᱨ ᱫᱟᱲᱮᱭᱟᱭᱟ᱾ ᱟᱵᱮᱱ ᱩᱯᱚᱨᱮ ᱩᱱᱟᱹᱜ 50ᱴᱤ ᱜᱟᱱ ᱟᱵᱮᱱ ᱩᱯᱚᱨᱮ FIR ᱢᱮᱱᱟᱜᱼᱟ, ᱟᱵᱮᱱ ᱪᱮᱠᱟ ᱵᱮᱱ ᱡᱷᱮᱞ ᱫᱟ? ᱦᱳᱭ, ᱪᱟᱞᱟᱜ ᱠᱟᱱᱟ᱾ ᱟᱫᱚ ᱱᱚᱣᱟ ᱫᱚ ᱛᱚ ᱥᱟᱝᱜᱚᱴᱷᱚᱱᱤᱠ ᱠᱮᱥ ᱠᱟᱱᱟ, ᱱᱚᱣᱟ ᱫᱚ ᱛᱚ ᱟᱨ ᱠᱨᱤᱢᱤᱱᱟᱞ ᱠᱮᱥ ᱫᱚ ᱵᱟᱝ ᱠᱟᱱᱟ ᱡᱮ ᱤᱧᱮ ᱡᱮᱞᱤᱧᱟ, ᱡᱟᱦᱟᱸᱭ ᱤᱧ ᱢᱟᱨᱰᱟᱨ ᱟᱠᱟᱫᱮᱭᱟ, ᱜᱚᱡ ᱟᱠᱟᱫᱮᱭᱟᱹᱧ, ᱱᱚᱣᱟ ᱠᱮᱥ ᱫᱚ ᱵᱟᱝ ᱠᱟᱱᱟ᱾ ᱱᱤᱭᱟᱹ ᱫᱚ ᱥᱟᱝᱜᱚᱴᱷᱚᱱᱤᱠ ᱠᱮᱥ ᱠᱟᱱᱟ᱾ ᱱᱤᱭᱟᱹ ᱫᱚ ᱥᱟᱝᱜᱚᱴᱷᱚᱱᱤᱠ ᱠᱮᱥ ᱫᱚ ᱢᱤᱫ ᱵᱟᱨ ᱯᱮ ᱫᱚᱢ ᱦᱟᱡᱽᱨᱟ ᱪᱟᱞᱟᱣ ᱞᱮᱱᱠᱷᱟᱱ ᱤᱱᱟᱹ ᱯᱚᱨ ᱯᱚᱨ ᱜᱮ ᱟᱡ ᱱᱚᱣᱟ ᱫᱚ ᱵᱟᱹᱭ ᱵᱟᱹᱭ ᱛᱮ ᱱᱚᱣᱟ ᱫᱚ ᱩᱴᱷᱟᱹᱜᱼᱟ᱾ ᱴᱷᱤᱠ ᱜᱮᱭᱟ, ᱟᱨ ᱚᱠᱟ ᱫᱚ ᱛᱟᱦᱮᱱ ᱜᱮᱭᱟ, ᱪᱮᱞᱮᱧᱡᱽ ᱤᱫᱤ ᱠᱷᱟᱡ ᱮᱢ, ᱚᱱᱟ ᱫᱚ ᱛᱟᱦᱮᱱ ᱜᱮᱭᱟ᱾ ᱟᱨ ᱚᱱᱟ ᱞᱮᱠᱟᱛᱮ ᱱᱤᱭᱟᱹ ᱫᱚ ᱟᱪᱪᱷᱟ, ᱱᱤᱭᱟᱹ ᱠᱚ ᱠᱟᱛᱷᱟ ᱫᱚ ᱠᱤᱪᱷᱩ ᱜᱟᱱ ᱱᱤᱭᱟᱹ ᱠᱚ ᱠᱟᱛᱷᱟ ᱠᱚ ᱢᱮᱛᱟᱣ ᱵᱮᱱ ᱠᱟᱱᱟ, ᱢᱮᱛᱟᱣ ᱯᱮ ᱠᱟᱱᱟ ᱠᱚ, ᱟᱯᱮ ᱩᱯᱚᱨᱮ FIR ᱦᱩᱭᱩᱜ ᱵᱟᱝ ᱦᱩᱭᱩᱜ ᱠᱟᱱᱟ, ᱱᱩᱠᱩ ᱩᱯᱚᱨᱮ ᱟᱵᱮᱱ ᱪᱮᱫ ᱯᱮ ᱢᱮᱱ ᱠᱮᱭᱟ? ᱱᱩᱠᱩ ᱫᱚ ᱚᱱᱟ ᱛᱮᱜᱮ ᱞᱤᱧ ᱢᱮᱱᱫᱟ, ᱠᱟᱹᱱᱩᱱ ᱟᱨ ᱥᱚᱝᱵᱤᱫᱷᱟᱱ ᱥᱟᱞᱟᱜ ᱛᱮ ᱠᱳᱭ ᱟᱭᱰᱤᱭᱳᱞᱚᱡᱤ ᱵᱟᱹᱱᱩᱜ ᱛᱟᱠᱚᱣᱟ᱾ ᱥᱚᱝᱵᱤᱫᱷᱟᱱ ᱟᱨ ᱠᱟᱹᱱᱩᱱ ᱥᱟᱞᱟᱜ ᱛᱮ ᱡᱟᱦᱟᱸᱭ ᱡᱩᱫᱤ ᱟᱭᱰᱤᱭᱳᱞᱚᱡᱤ ᱛᱟᱦᱮᱱᱟ ᱛᱟᱭᱟ ᱵᱟᱝ, ᱩᱱᱤ ᱫᱚ ᱱᱚᱣᱟ ᱠᱟᱛᱷᱟ ᱵᱟᱭ ᱞᱟᱹᱭᱟ᱾ ᱟᱨ ᱠᱟᱨᱚᱱ ᱫᱚ ᱦᱩᱭᱩᱜ ᱠᱟᱱᱟ, ᱱᱩᱠᱩ ᱫᱚᱠᱚ ᱯᱚᱪᱨᱟ ᱠᱟᱱᱟ᱾ ᱟᱨ ᱯᱚᱪᱨᱟ ᱦᱚᱲ ᱫᱚ ᱱᱚᱝᱠᱟ ᱜᱮᱠᱚ ᱞᱟᱹᱭᱟ, ᱠᱟᱨᱚᱱ ᱯᱩᱞᱤᱥ ᱧᱮᱞᱛᱮ ᱵᱚᱛᱚᱨᱚᱜᱼᱟ, ᱦᱮᱸ, ᱠᱟᱹᱱᱩᱱ ᱧᱮᱞᱛᱮ ᱵᱚᱛᱚᱨᱚᱜᱼᱟ, ᱚᱱᱟᱛᱮ ᱵᱟᱭ ᱟᱱᱫᱳᱞᱚᱱᱟ᱾ ᱚᱱᱟ ᱞᱟᱹᱜᱤᱫ ᱛᱮᱜᱮ ᱛᱚ ᱟᱹᱫᱤᱵᱟᱹᱥᱤ ᱦᱟᱞᱟᱛ ᱫᱚ ᱱᱚᱝᱠᱟ ᱠᱟᱱᱟ᱾ ᱚᱱᱟ ᱞᱟᱹᱜᱤᱫ ᱛᱮ ᱦᱚᱲ, ᱢᱟᱱᱮ, ᱱᱚᱝᱠᱟᱱ ᱦᱚᱲ ᱜᱮ ᱟᱹᱫᱤᱵᱟᱹᱥᱤ, ᱢᱟᱱᱮ, ᱥᱚᱢᱟᱡᱽ ᱨᱮᱱ ᱦᱚᱲ ᱜᱮ ᱱᱚᱝᱠᱟ ᱠᱟᱛᱮ ᱜᱩᱞᱟᱢ ᱠᱟᱛᱮ ᱠᱚ ᱫᱚᱦᱚ ᱠᱟᱜ ᱠᱚᱣᱟ᱾ ᱦᱟᱸᱰᱮᱢ ᱪᱟᱞᱟᱜ ᱠᱷᱟᱡ ᱫᱚ ᱠᱮᱠᱮᱥᱟ, ᱟᱨᱮ ᱵᱷᱟᱹᱭ, ᱟᱵᱚᱭᱤᱡ ᱥᱤᱫᱩ ᱢᱩᱨᱢᱩ ᱛᱟᱠᱚ ᱠᱚ ᱯᱷᱟᱹᱥᱤ ᱠᱮᱫ ᱠᱚᱣᱟ, ᱜᱚᱡ ᱠᱮᱫᱮᱭᱟ ᱠᱚ ᱵᱨᱤᱴᱤᱥ ᱥᱚᱨᱠᱟᱨ᱾ ᱛᱟᱨᱯᱚᱨ ᱵᱤᱨᱥᱟᱹ ᱢᱩᱱᱰᱟ ᱠᱚ ᱜᱚᱡ ᱠᱮᱫᱮᱭᱟ, ᱛᱤᱱᱟᱹᱜ ᱜᱟᱱ ᱦᱚᱲ ᱠᱚ ᱜᱩᱞᱤ ᱜᱚᱡ ᱠᱮᱫ ᱠᱚᱣᱟ᱾ ᱚᱱᱟ ᱞᱟᱹᱜᱤᱫ ᱛᱮ ᱱᱤᱭᱟᱹ ᱫᱤᱥᱚᱢ ᱵᱚᱱ ᱧᱟᱢ ᱠᱮᱫᱟ, ᱠᱟᱹᱱᱩᱱ ᱵᱚᱱ ᱧᱟᱢ ᱠᱮᱫᱟ, CNT SPT ᱠᱟᱹᱱᱩᱱ ᱵᱚᱱ ᱧᱟᱢ ᱠᱮᱫᱟ᱾ ᱩᱱᱠᱩ ᱢᱟ ᱡᱤᱣᱤ ᱠᱚ ᱟᱞᱟᱭ ᱠᱮᱫᱟ᱾ ᱛᱮᱦᱮᱧ ᱫᱷᱟᱹᱨᱤᱡ ᱛᱮ ᱟᱵᱚᱣᱟᱜ, ᱢᱟᱱᱮ, ᱥᱚᱝᱵᱤᱫᱷᱟᱱ ᱨᱮ ᱚᱞ ᱵᱮᱞ ᱢᱮᱱᱟᱜ ᱨᱮᱦᱚᱸ, ᱱᱚᱜᱼᱚ ᱚᱱᱟ ᱞᱟᱹᱜᱤᱫ ᱛᱮᱜᱮ ᱢᱮᱱ ᱦᱩᱭᱩᱜ ᱠᱟᱱᱟ, ᱚᱱᱟ ᱢᱟᱹᱡᱷᱤ ᱯᱟᱞᱴᱟᱣ ᱫᱚ, ᱢᱟᱹᱡᱷᱤ ᱵᱚᱫᱚᱞ ᱫᱚ, ᱡᱮ ᱟᱛᱳ ᱥᱚᱢᱟᱡᱽ ᱨᱮᱱ ᱦᱚᱲ ᱵᱟᱠᱚ ᱜᱚᱲᱚᱜ ᱠᱟᱱᱟ, ᱢᱟᱹᱡᱷᱤ ᱵᱟᱠᱚ ᱵᱤᱪᱟᱹᱨ ᱮᱫᱟ ᱱᱚᱣᱟ ᱤᱫᱤ ᱠᱟᱛᱮ᱾ ᱠᱟᱨᱚᱱ ᱩᱱᱠᱩ ᱪᱮᱛᱟᱱ ᱨᱮ ᱫᱟᱭᱟ ᱫᱩᱞᱟᱹᱲ ᱫᱚᱨᱚᱫ ᱜᱚᱨᱚᱡᱽ ᱜᱮ ᱵᱟᱹᱱᱩᱜᱼᱟ ᱦᱟᱥᱟ ᱵᱷᱟᱥᱟ ᱡᱟᱹᱛᱤ ᱫᱷᱚᱨᱚᱢ ᱪᱮᱛᱟᱱ ᱨᱮ᱾ ᱦᱟᱥᱟ ᱵᱷᱟᱥᱟ ᱡᱟᱹᱛᱤ ᱫᱷᱚᱨᱚᱢ ᱪᱮᱛᱟᱱ ᱨᱮ ᱡᱩᱫᱤ ᱫᱟᱭᱟ ᱫᱩᱞᱟᱹᱲ ᱫᱚᱨᱚᱫ ᱜᱚᱨᱚᱡᱽ ᱛᱟᱦᱮᱸ ᱠᱚᱜ ᱛᱟᱠᱚ ᱢᱟᱹᱡᱷᱤ ᱠᱚ, ᱱᱩᱠᱩ ᱜᱮ ᱚᱸᱰᱮ ᱠᱷᱚᱱ ᱟᱱᱫᱳᱞᱚᱱ ᱠᱚ ᱨᱟᱠᱟᱵ ᱠᱮᱭᱟ ᱟᱨ ᱠᱚ ᱞᱟᱹᱭ ᱠᱮᱭᱟ, ᱫᱮᱞᱟ ᱵᱚᱱ, ᱟᱵᱚ ᱪᱮᱫᱟᱜ ᱥᱟᱨᱱᱟ ᱫᱷᱚᱨᱚᱢ ᱠᱳᱰ ᱵᱟᱠᱚ ᱮᱢᱟ ᱵᱚᱱ ᱠᱟᱱᱟ? ᱥᱟᱱᱛᱟᱞᱤ ᱵᱷᱟᱥᱟ 2003 ᱥᱟᱞ 22 ᱰᱤᱥᱮᱢᱵᱚᱨ ᱨᱮ ᱥᱮᱞᱮᱫ ᱟᱠᱟᱱ ᱨᱮᱦᱚᱸ ᱪᱮᱫᱟᱜ ᱥᱚᱨᱠᱟᱨ ᱵᱟᱭ ᱪᱟᱹᱞᱩᱭᱮᱫᱟ? ᱟᱨᱦᱚᱸ ᱦᱟᱥᱟ ᱡᱚᱢᱤ ᱠᱚ ᱪᱮᱫᱟᱜ ᱮᱨᱮᱡ ᱵᱚᱱᱟ? ᱱᱩᱠᱩ ᱢᱟᱹᱡᱷᱤ ᱠᱚᱠᱚ ᱞᱟᱹᱭ ᱠᱮᱵᱚᱱᱟ, ᱢᱟᱹᱡᱷᱤ ᱠᱚᱠᱚ ᱟᱣᱟᱡᱽ ᱠᱚ ᱨᱟᱠᱟᱵ ᱠᱮᱭᱟ, ᱵᱤᱪᱟᱹᱨ ᱠᱚ ᱫᱚᱦᱚ ᱠᱮᱭᱟ, ᱜᱟᱞᱢᱟᱨᱟᱣ ᱠᱚ ᱫᱚᱦᱚ ᱠᱮᱭᱟ᱾ ᱮᱱᱠᱷᱟᱱ ᱥᱚᱝᱜᱚᱴᱷᱚᱱ ᱨᱮᱱᱟᱜ ᱡᱟᱦᱟᱱ ᱯᱨᱚᱭᱳᱡᱚᱱ ᱜᱮ ᱵᱟᱝ ᱛᱟᱦᱮᱸ ᱠᱟᱱᱟ᱾ ᱮᱱᱠᱷᱟᱱ ᱢᱟᱹᱡᱷᱤ ᱠᱚ ᱟᱨ ᱟᱛᱳ ᱴᱚᱞᱟ ᱨᱮ ᱱᱤᱭᱟᱹ ᱵᱟᱝ ᱵᱤᱪᱟᱹᱨᱚᱜ ᱠᱟᱱ ᱠᱷᱟᱹᱛᱤᱨ ᱛᱮᱜᱮ ᱛᱚ ᱟᱹᱫᱤᱵᱟᱹᱥᱤ ᱥᱚᱝᱜᱚᱴᱷᱚᱱ ᱫᱚ, ᱟᱨ ᱥᱚᱝᱜᱚᱴᱷᱚᱱ ᱟᱫᱷᱟᱨ ᱛᱮᱜᱮ ᱛᱚ ᱥᱚᱢᱟᱡᱽ ᱮ ᱧᱮᱞ ᱮᱫᱟ ᱚᱠᱟᱴᱷᱮᱡ ᱠᱷᱚᱛᱤ ᱦᱩᱭᱩᱜ ᱠᱟᱱᱟ, ᱚᱱᱟ ᱫᱚ ᱥᱚᱡᱷᱮᱭᱟ, ᱱᱚᱣᱟ ᱫᱚ ᱥᱚᱝᱜᱚᱴᱷᱚᱱ ᱨᱮᱱᱟᱜ ᱦᱚᱸ ᱠᱟᱹᱢᱤ ᱠᱟᱱᱟ᱾ ᱠᱟᱨᱚᱱ ᱫᱚ ᱦᱩᱭᱩᱜ ᱠᱟᱱᱟ, ᱥᱚᱝᱜᱚᱴᱷᱚᱱ ᱫᱚ ᱚᱠᱟ ᱠᱷᱚᱡ ᱦᱮᱡ ᱠᱟᱱᱟ? ᱥᱚᱢᱟᱡᱽ ᱠᱷᱚᱱ ᱜᱮᱛᱚ᱾ ᱢᱟᱹᱡᱷᱤ ᱫᱚ ᱚᱠᱟ ᱠᱷᱚᱡ ᱵᱮᱱᱟᱣ ᱮᱱᱟ? ᱥᱚᱢᱟᱡᱽ ᱠᱷᱚᱱ ᱜᱮᱛᱚᱭ ᱵᱮᱱᱟᱣ ᱟᱠᱟᱱᱟ, ᱥᱮ ᱟᱡᱛᱮ ᱡᱟᱱᱟᱢ ᱛᱩᱫ ᱟᱠᱟᱱᱟ? ᱥᱚᱢᱟᱡᱽ ᱠᱷᱚᱱ ᱜᱮ ᱢᱟᱹᱡᱷᱤ ᱠᱚ ᱵᱮᱱᱟᱣ ᱟᱠᱟᱫᱮᱭᱟ, ᱥᱚᱢᱟᱡᱽ ᱠᱷᱚᱱ ᱜᱮ ᱥᱚᱝᱜᱚᱴᱷᱚᱱ ᱵᱮᱱᱟᱣ ᱟᱠᱟᱱᱟ᱾ ᱛᱚ ᱥᱚᱢᱟᱡᱽ ᱨᱮ ᱡᱟᱦᱟᱸ ᱠᱷᱚᱛᱤᱜ ᱠᱟᱱᱟ, ᱥᱚᱝᱜᱚᱴᱷᱚᱱ ᱵᱟᱭ ᱨᱚᱲᱟ, ᱵᱟᱭ ᱧᱮᱞ ᱧᱟᱢ ᱮᱫᱟ? ᱧᱮᱞ ᱴᱷᱤᱠᱮ ᱠᱟᱱ ᱛᱮᱜᱮ ᱨᱚᱲ ᱮᱫᱟ᱾ ᱚᱱᱟ ᱞᱟᱹᱜᱤᱫ ᱛᱮᱜᱮ ᱱᱚᱣᱟ ᱠᱟᱛᱷᱟ ᱫᱚ ᱢᱮᱱᱚᱜ ᱠᱟᱱᱟ ᱡᱮ ᱢᱟᱹᱡᱷᱤ ᱵᱚᱱ ᱵᱚᱫᱚᱞ ᱠᱚᱣᱟ, ᱟᱛᱳ ᱥᱚᱢᱟᱡᱽ ᱵᱚᱱ ᱵᱟᱧᱪᱟᱣᱟ, ᱟᱵᱚ ᱵᱚᱱ ᱵᱟᱧᱪᱟᱣᱟ᱾ ᱴᱷᱤᱠ ᱜᱮᱭᱟ? ᱠᱟᱨᱚᱱ ᱱᱚᱣᱟ ᱵᱟᱢ ᱵᱟᱧᱪᱟᱣ ᱞᱮᱠᱷᱟᱱ ᱢᱟ ᱵᱟᱢ ᱛᱟᱦᱮᱸ ᱫᱟᱲᱮᱭᱟᱜᱼᱟ᱾ ᱢᱟᱹᱡᱷᱤ ᱵᱚᱫᱚᱞ ᱫᱚ ᱦᱚᱠ ᱫᱚ ᱩᱱᱠᱩᱣᱟᱜ ᱠᱟᱱᱟ, ᱨᱟᱹᱭᱭᱟᱹᱛᱟᱜ, ᱜᱟᱹᱱᱤ ᱜᱟᱹᱨᱤᱵᱟᱜ᱾ ᱟᱯᱮ ᱫᱚ ᱪᱮᱠᱟᱯᱮ ᱵᱚᱫᱚᱞᱮᱫ ᱠᱚᱣᱟ? ᱚᱵᱚᱥᱥᱳᱭ ᱥᱚᱢᱟᱡᱽ ᱨᱮᱱᱟᱜ ᱠᱟᱱᱟ᱾ ᱟᱵᱚ ᱟᱹᱫᱤᱵᱟᱹᱥᱤ ᱥᱮᱸᱜᱮᱞ ᱚᱵᱷᱤᱡᱟᱱ ᱱᱤᱭᱟᱹ ᱫᱚ ᱵᱤᱪᱟᱹᱨ ᱞᱟᱹᱜᱤᱫ ᱮ ᱥᱟᱨᱥᱟᱣ ᱫᱟ, ᱵᱤᱪᱟᱹᱨ ᱮ ᱫᱚᱦᱚᱭᱮᱫᱟ᱾ ᱥᱮᱸᱜᱮᱞ ᱚᱵᱷᱤᱡᱟᱱ ᱫᱚ ᱪᱟᱞᱟᱣ ᱠᱟᱛᱮ ᱚᱠᱟ ᱟᱛᱳ ᱨᱮᱱ ᱢᱟᱹᱡᱷᱤ ᱦᱚᱸ ᱵᱟᱭ ᱵᱚᱫᱚᱞ ᱤᱫᱤ ᱠᱟᱱᱟ᱾ ᱱᱩᱠᱩᱣᱟᱜ ᱵᱚᱦᱚᱜ ᱜᱮ ᱴᱷᱤᱠ ᱵᱟᱹᱱᱩᱜ ᱛᱟᱠᱚᱣᱟ ᱵᱤᱪᱟᱹᱨ ᱨᱮᱱᱟᱜ᱾ ᱚᱱᱟ ᱠᱚ ᱧᱮᱞ ᱴᱷᱤᱠ ᱢᱟ ᱥᱮ, ᱚᱸᱰᱮ ᱪᱮᱫ ᱢᱚᱬᱮ ᱜᱚᱴᱮᱡ ᱮᱡᱮᱱᱰᱟ ᱚᱞ ᱢᱮᱱᱟᱜᱼᱟ ᱚᱱᱟᱨᱮ᱾ ᱪᱮᱫ ᱪᱮᱫ ᱮᱡᱮᱱᱰᱟ ᱢᱮᱱᱟᱜᱼᱟ, ᱩᱱᱠᱩ ᱢᱟ ᱪᱮᱛᱟᱱ ᱨᱮ ᱠᱷᱟᱹᱞᱤ ᱠᱚ ᱧᱮᱞ ᱮᱫᱟ, ᱭᱟ ᱢᱟᱹᱡᱷᱤ ᱵᱚᱱ ᱵᱚᱫᱚᱞ ᱠᱚᱣᱟ, ᱟᱹᱛᱩ ᱥᱚᱢᱟᱡᱽ ᱵᱚᱱ ᱵᱟᱧᱪᱟᱣᱟ᱾ ᱱᱚᱰᱮ ᱚᱞ ᱢᱮᱱᱟᱜᱼᱟ ᱠᱤ ᱡᱮ ᱥᱮᱸᱜᱮᱞ ᱚᱵᱷᱤᱡᱟᱱ ᱢᱟᱹᱡᱷᱤ ᱵᱚᱫᱚᱞ ᱠᱚᱣᱟ? ᱚᱱᱠᱟ ᱚᱞ ᱢᱮᱱᱟᱜᱼᱟ? ᱥᱮ ᱱᱚᱣᱟ ᱚᱞ ᱢᱮᱱᱟᱜᱼᱟ, ᱢᱟᱹᱡᱷᱤ ᱵᱚᱱ ᱵᱚᱫᱚᱞ ᱠᱚᱣᱟ, ᱟᱹᱛᱩ ᱥᱚᱢᱟᱡᱽ ᱵᱚᱱ ᱵᱟᱧᱪᱟᱣᱟ? ᱟᱫᱚ ᱥᱚᱢᱟᱡᱽ ᱨᱮᱱ ᱦᱚᱲ ᱠᱚ ᱵᱤᱪᱟᱹᱨ ᱢᱟ, ᱱᱚᱣᱟ ᱫᱚ ᱵᱤᱪᱟᱹᱨ ᱮ ᱫᱚᱦᱚᱭᱮᱫᱟ ᱥᱮᱸᱜᱮᱞ ᱚᱵᱷᱤᱡᱟᱱ᱾ ᱠᱟᱨᱚᱱ ᱱᱚᱣᱟ ᱟᱨ ᱚᱱᱟᱨᱮ ᱮᱱᱥᱟᱨ ᱦᱚᱸ ᱢᱮᱱᱟᱜᱼᱟ ᱢᱚᱬᱮ ᱜᱚᱴᱮᱡ, ᱪᱮᱫ ᱪᱮᱫ ᱠᱷᱟᱹᱛᱤᱨ ᱛᱮ, ᱪᱮᱫᱟᱜ ᱱᱚᱣᱟ ᱠᱚ ᱢᱟᱹᱡᱷᱤ ᱵᱟᱠᱚ ᱨᱚᱲ ᱮᱫᱟ, ᱪᱮᱫᱟᱜ ᱩᱱᱠᱩ ᱴᱚᱞᱟᱨᱮ ᱢᱟᱹᱡᱷᱤ ᱵᱟᱠᱚ ᱠᱩᱞᱤᱭᱮᱫ ᱠᱚᱣᱟ᱾ ᱛᱟᱨ ᱢᱟᱱᱮ ᱠᱤᱪᱷᱩ ᱠᱤᱪᱷᱩ ᱥᱚᱝᱜᱚᱴᱷᱚᱱ ᱫᱚ ᱢᱮᱱᱟᱜ ᱠᱚᱣᱟ, ᱱᱩᱠᱩ ᱫᱚᱠᱚ ᱢᱮᱱᱫᱟ ᱟᱞᱮ ᱠᱟᱱ ᱜᱮᱭᱟᱞᱮ ᱢᱟᱹᱡᱷᱤ᱾ ᱥᱚᱝᱜᱚᱴᱷᱚᱱᱮ ᱪᱟᱞᱟᱣ ᱮᱫᱟ, ᱡᱮᱨᱚᱠᱚᱢ ᱢᱟᱹᱡᱷᱤ ᱯᱟᱨᱜᱟᱱᱟ ᱢᱚᱦᱚᱞ, ᱟᱨᱦᱚᱸ ᱮᱴᱟᱜ ᱮᱴᱟᱜ ᱱᱚᱝᱠᱟᱱ ᱥᱚᱝᱜᱚᱴᱷᱚᱱ ᱠᱚ ᱢᱮᱱᱟᱜ ᱠᱚᱣᱟ, ᱪᱤᱞᱤ ᱠᱚᱠᱚ ᱞᱟᱹᱭᱚᱜ ᱠᱟᱱᱟ, ᱱᱩᱠᱩ ᱫᱚᱠᱚ ᱢᱮᱱᱫᱟ ᱟᱞᱮ ᱠᱟᱱ ᱜᱮᱭᱟᱞᱮ ᱢᱟᱹᱡᱷᱤ᱾ ᱮᱭᱟ ᱵᱷᱟᱹᱭ, ᱟᱢ ᱦᱚᱸ ᱛᱚ ᱥᱚᱝᱜᱚᱴᱷᱚᱱ ᱠᱟᱱ ᱛᱟᱢᱟ, ᱢᱟᱹᱡᱷᱤ ᱯᱟᱨᱜᱟᱱᱟ ᱢᱚᱦᱚᱞ ᱦᱚᱸ ᱥᱚᱝᱜᱚᱴᱷᱚᱱ ᱠᱟᱱᱟ᱾ ᱟᱨᱚ ᱱᱚᱝᱠᱟ ᱟᱹᱰᱤ ᱜᱟᱱ ᱥᱚᱝᱜᱚᱴᱷᱚᱱ ᱢᱟᱹᱡᱷᱤ ᱧᱩᱛᱩᱢ ᱛᱮᱠᱚ ᱵᱮᱱᱟᱣ ᱵᱟᱲᱟ ᱟᱠᱟᱫᱟ᱾ ᱚᱱᱟ ᱢᱟ ᱥᱚᱝᱜᱚᱴᱷᱚᱱ ᱠᱟᱱᱟ, ᱛᱚ ᱥᱚᱢᱟᱡᱽ ᱠᱷᱚᱱ ᱜᱮ ᱥᱚᱝᱜᱚᱴᱷᱚᱱ ᱫᱚ ᱵᱮᱱᱟᱜᱼᱟ ᱥᱮ᱾ ᱟᱨ ᱥᱚᱝᱜᱚᱴᱷᱚᱱ ᱵᱮᱱᱟᱣ ᱨᱮᱱᱟᱜ ᱠᱟᱨᱚᱱ ᱫᱚ ᱪᱮᱫ ᱠᱟᱱᱟ? ᱥᱚᱝᱜᱚᱴᱷᱚᱱ ᱵᱮᱱᱟᱣ ᱨᱮᱱᱟᱜ ᱠᱟᱨᱚᱱ ᱫᱚ ᱪᱮᱫ ᱠᱟᱱᱟ? ᱡᱟᱦᱟᱸ ᱵᱷᱩᱞ ᱵᱟᱹᱲᱤᱡ ᱵᱟᱹᱱᱛᱤ ᱦᱩᱭᱩᱜ ᱠᱟᱱᱟ ᱥᱚᱢᱟᱡᱽ ᱛᱟᱞᱟᱨᱮ ᱥᱮ ᱫᱤᱥᱚᱢ ᱛᱟᱞᱟᱨᱮ, ᱱᱚᱣᱟ ᱩᱫᱩᱜ ᱥᱚᱫᱚᱨ, ᱱᱚᱣᱟ ᱧᱮᱞ ᱥᱚᱫᱚᱨ, ᱱᱚᱣᱟ ᱡᱟᱜᱽᱣᱟᱨ ᱨᱮᱱᱟᱜ, ᱡᱮ ᱱᱚᱣᱟ ᱢᱟᱹᱡᱷᱤ ᱛᱟᱹᱨᱤ ᱛᱮ ᱵᱟᱭ ᱵᱤᱪᱟᱹᱨ ᱫᱟᱲᱮᱭᱟᱜ ᱠᱟᱱᱟ, ᱢᱟᱹᱡᱷᱤ ᱛᱟᱹᱨᱤ ᱛᱮ ᱦᱟᱥᱟ ᱵᱷᱟᱥᱟ ᱡᱟᱹᱛᱤ ᱫᱷᱚᱨᱚᱢ ᱨᱮᱱᱟᱜ ᱠᱟᱛᱷᱟ ᱟᱣᱟᱡᱽ ᱵᱟᱭ ᱨᱟᱠᱟᱵ ᱫᱟᱲᱮᱭᱟᱜ ᱠᱟᱱᱟ, ᱮᱱᱠᱷᱟᱱ ᱥᱚᱝᱜᱚᱴᱷᱚᱱ ᱫᱚᱭ ᱨᱟᱠᱟᱵᱟ ᱥᱮ ᱵᱟᱝ? ᱨᱟᱠᱟᱵᱟᱭ ᱱᱤᱦᱟᱹᱛ᱾ ᱛᱚ ᱚᱱᱟ ᱨᱮᱱ ᱢᱮᱱ ᱵᱤᱞᱠᱩᱞ, ᱦᱮᱸ᱾ ᱢᱮᱱ ᱵᱷᱩᱢᱤᱠᱟ ᱫᱚ ᱚᱠᱚᱭ ᱯᱟᱞᱚᱱ ᱫᱟ? ᱢᱟᱹᱡᱷᱤ ᱜᱮ᱾ ᱛᱚ ᱢᱟᱹᱡᱷᱤ ᱪᱮᱫᱟᱜ ᱱᱚᱣᱟ ᱵᱟᱭ ᱵᱤᱪᱟᱹᱨ ᱫᱟ? ᱟᱨ ᱵᱟᱭ ᱵᱤᱪᱟᱹᱨᱮᱫ ᱠᱟᱱ ᱠᱷᱟᱹᱛᱤᱨ ᱛᱮᱜᱮ ᱥᱮᱸᱜᱮᱞ ᱚᱵᱷᱤᱡᱟᱱ ᱯᱟᱦᱴᱟ ᱥᱮᱫ ᱫᱚ ᱱᱚᱣᱟ ᱟᱣᱟᱡᱽ ᱨᱟᱠᱟᱵᱚᱜ ᱠᱟᱱᱟ ᱡᱮ ᱢᱟᱹᱡᱷᱤ ᱵᱚᱱ ᱵᱚᱫᱚᱞ ᱠᱚᱣᱟ, ᱟᱛᱳ ᱥᱚᱢᱟᱡᱽ ᱵᱚᱱ ᱵᱟᱧᱪᱟᱣᱟ, ᱛᱟᱠᱤ ᱩᱱᱠᱩ ᱢᱟᱹᱡᱷᱤ ᱦᱚᱸᱠᱚ ᱵᱤᱨᱤᱫᱚᱜ ᱢᱟ, ᱡᱮ ᱡᱟᱜᱽᱣᱟᱨᱚᱜ ᱢᱟᱠᱚ ᱢᱟᱹᱡᱷᱤ ᱦᱚᱸ᱾ ᱪᱮᱫᱟᱜ ᱱᱚᱣᱟ ᱠᱟᱛᱷᱟ ᱠᱚ ᱨᱚᱲ ᱫᱟ ᱥᱮᱸᱜᱮᱞ? ᱢᱟᱱᱮ ᱪᱮᱫ ᱯᱨᱚᱵᱞᱮᱢ ᱛᱟᱠᱚ? ᱛᱟᱦᱞᱮ ᱱᱩᱠᱩ ᱦᱚᱸᱠᱚ ᱵᱟᱰᱟᱭ ᱫᱟᱲᱮᱭᱟᱜᱼᱟ ᱡᱮ ᱟᱞᱮ ᱥᱟᱹᱨᱤᱱᱟᱜ ᱜᱮ ᱦᱟᱥᱟ ᱵᱷᱟᱥᱟ ᱡᱟᱹᱛᱤ ᱫᱷᱚᱨᱚᱢ ᱢᱟᱱ ᱥᱚᱱᱢᱟᱱ ᱤᱡᱽᱡᱚᱛ ᱟᱵᱟᱫᱤ ᱵᱟᱧᱪᱟᱣ ᱨᱮ ᱟᱞᱮ ᱵᱟᱞᱮ ᱜᱚᱲᱚᱜ ᱠᱟᱱᱟ, ᱛᱟᱦᱞᱮ ᱜᱚᱲᱚᱜ ᱦᱩᱭᱩᱜ ᱛᱟᱠᱚ᱾ ᱦᱳᱭ, ᱜᱚᱲᱚᱜᱼᱟ᱾ ᱟᱨ ᱚᱱᱠᱟ ᱟᱛᱳ ᱴᱚᱞᱟ ᱨᱮᱱ ᱦᱚᱲ ᱠᱚ ᱵᱤᱪᱟᱹᱨᱟ᱾ ᱦᱮᱸ, ᱪᱮᱠᱟᱛᱮ ᱛᱚᱵᱮ ᱩᱱᱟᱹᱜ ᱢᱚᱡᱽ ᱢᱚᱡᱽ ᱟᱯᱮ ᱠᱟᱛᱷᱟ ᱯᱮ ᱫᱚᱦᱚᱭᱮᱫᱟ, ᱞᱮᱠᱤᱱ ᱫᱚ ᱢᱟᱹᱡᱷᱤ ᱠᱚ ᱪᱮᱠᱟ ᱠᱚ ᱵᱩᱡᱷᱟᱹᱣ ᱮᱫᱟ ᱟᱯᱮᱭᱟᱜ? ᱪᱮᱫ ᱠᱟᱨᱚᱱ ᱛᱮ ᱵᱟᱠᱚ ᱵᱩᱡᱷᱟᱹᱣ ᱮᱫᱟ? ᱦᱳᱭ, ᱟᱫᱚ ᱚᱱᱟ ᱛᱮᱜᱮ ᱢᱟ ᱢᱮᱱ ᱦᱩᱭᱩᱜ ᱠᱟᱱᱟ, ᱥᱟᱸᱜᱮ ᱟᱛᱳ ᱨᱮᱫᱚ ᱵᱩᱞ ᱢᱟᱛᱟᱞ ᱢᱩᱨᱩᱠ ᱢᱟᱹᱡᱷᱤ ᱢᱮᱱᱟᱜ ᱠᱚᱣᱟ᱾ ᱟᱹᱰᱤᱜᱟᱱ ᱢᱟᱹᱡᱷᱤ ᱟᱹᱰᱤᱜᱟᱱ ᱯᱚᱞᱤᱴᱤᱠᱮᱞ ᱜᱩᱞᱟᱢ ᱨᱮ ᱢᱮᱱᱟᱜ ᱠᱚᱣᱟ, ᱟᱹᱰᱤᱜᱟᱱ ᱢᱟᱹᱡᱷᱤ ᱟᱹᱰᱤᱜᱟᱱ ᱥᱟᱝᱜᱚᱴᱷᱚᱱᱤᱭᱟᱜ ᱜᱩᱞᱟᱢ ᱨᱮ ᱢᱮᱱᱟᱜ ᱠᱚᱣᱟ᱾ ᱡᱮᱭᱥᱮ ᱱᱚᱜᱼᱚᱭ ᱡᱟᱦᱟᱸ ᱠᱚ ᱥᱚᱝᱜᱚᱴᱷᱚᱱ ᱠᱚ ᱨᱚᱲ ᱮᱫᱟ, ᱱᱩᱠᱩ ᱢᱟ ᱜᱩᱞᱟᱢ ᱨᱮᱠᱚ ᱫᱚᱦᱚ ᱟᱠᱟᱫ ᱠᱚᱣᱟ᱾ ᱦᱟᱹᱱᱤ ᱥᱚᱝᱜᱚᱴᱷᱚᱱ ᱦᱚᱭᱛᱳ ᱛᱟᱨᱮ ᱨᱮᱱᱟᱜ ᱥᱟᱹᱨᱤ ᱟᱨ ᱮᱲᱮ, ᱵᱮᱥ ᱟᱨ ᱵᱟᱹᱲᱤᱡ ᱠᱟᱛᱷᱟ ᱫᱚ ᱵᱟᱭ ᱵᱤᱪᱟᱹᱨ ᱦᱚᱪᱚ ᱫᱟᱲᱮᱭᱟᱭ ᱠᱟᱱᱟ᱾ ᱡᱮ ᱩᱱᱤ ᱥᱚᱝᱜᱚᱴᱷᱚᱱᱮ ᱵᱤᱪᱟᱹᱨᱟ ᱛᱚᱵᱮ ᱥᱮ, ᱡᱮ ᱥᱮᱸᱜᱮᱞ ᱱᱚᱣᱟ ᱠᱟᱛᱷᱟ ᱪᱮᱫᱟᱜ ᱮ ᱢᱮᱱᱫᱟ, ᱢᱟᱥᱮ ᱱᱟᱥᱮ ᱵᱚᱱ ᱵᱤᱪᱟᱹᱨ ᱧᱚᱜ ᱠᱟᱞ ᱜᱮ ᱟᱛᱳ ᱴᱚᱞᱟ ᱨᱮ, ᱢᱟᱹᱡᱷᱤ ᱥᱟᱹᱨᱤᱱᱟᱜ ᱜᱮ ᱪᱮᱫᱟᱜ ᱠᱚ ᱨᱚᱲ ᱮᱫᱟ ᱱᱚᱣᱟ? ᱚᱴᱳᱢᱮᱴᱤᱠ ᱚᱸᱰᱮ ᱠᱷᱚᱱ ᱵᱤᱪᱟᱹᱨ ᱛᱩᱫᱩᱜᱚᱜᱼᱟ, ᱚᱴᱳᱢᱮᱴᱤᱠ ᱟᱠᱚ ᱥᱚᱞᱤᱭᱩᱥᱚᱱ ᱩᱰᱩᱠᱚᱜᱼᱟ, ᱥᱚᱢᱟᱫᱷᱟᱱ ᱩᱰᱩᱠᱚᱜᱼᱟ᱾ ᱢᱮᱱᱠᱷᱟᱱ ᱱᱩᱠᱩ ᱢᱟ ᱩᱞᱴᱟᱹ ᱥᱮᱫ ᱠᱚ ᱛᱮᱨᱟᱝ ᱤᱫᱤᱭᱮᱫᱟ ᱥᱮ᱾ ᱱᱩᱭ ᱫᱚ ᱥᱚᱝᱜᱚᱴᱷᱚᱱ ᱠᱚ ᱛᱮᱨᱟᱝ ᱤᱫᱤ ᱠᱟᱱᱟ, ᱢᱮᱱᱠᱷᱟᱱ ᱵᱤᱪᱟᱹᱨ ᱡᱟᱦᱟᱸ ᱥᱟᱢᱟᱝ ᱠᱟᱱᱟ, ᱚᱱᱟ ᱪᱮᱛᱟᱱ ᱨᱮᱫᱚ ᱵᱟᱠᱚ ᱰᱤᱵᱮᱴ ᱮᱫᱟ, ᱚᱱᱟ ᱪᱮᱛᱟᱱ ᱨᱮᱫᱚ ᱵᱟᱠᱚ ᱜᱟᱞᱢᱟᱨᱟᱜ ᱠᱟᱱᱟ᱾ ᱢᱮᱱᱠᱷᱟᱱ ᱱᱩᱠᱩ ᱫᱚ ᱥᱚᱝᱜᱚᱴᱷᱚᱱ ᱟᱨ ᱥᱟᱞᱠᱷᱟᱱ ᱢᱩᱨᱢᱩ ᱪᱮᱛᱟᱱ ᱨᱮᱠᱚ ᱯᱤᱪᱷᱟᱹ ᱨᱮᱠᱚ ᱫᱟᱹᱲ ᱮᱫᱟ᱾ ᱭᱟ, ᱥᱚᱢᱟᱡᱽ ᱜᱩᱡᱩᱜ ᱠᱟᱱ ᱛᱟᱢᱟ ᱛᱮᱦᱮᱧ, ᱥᱚᱢᱟᱡᱽ ᱜᱩᱡᱩᱜ ᱱᱤᱭᱟᱹ ᱵᱟᱧᱪᱟᱣ ᱨᱮᱱᱟᱜ ᱫᱟᱭᱤᱛᱛᱚ ᱫᱚ ᱠᱟᱱᱟ ᱟᱢᱟᱜ ᱦᱚᱸ ᱠᱟᱱᱟ, ᱤᱧᱟᱹᱜ ᱦᱚᱸ ᱠᱟᱱᱟ᱾ ᱠᱟᱨᱚᱱ ᱥᱚᱢᱟᱡᱽ ᱠᱷᱚᱱ ᱜᱮ ᱤᱧ ᱥᱚᱝᱜᱚᱴᱷᱚᱱ ᱤᱧ ᱵᱮᱱᱟᱣ ᱟᱠᱟᱫᱟ, ᱢᱮᱱᱠᱷᱟᱱ ᱟᱢ ᱠᱷᱟᱹᱛᱤᱨ ᱛᱮ ᱤᱧᱟᱹᱜ ᱥᱚᱢᱟᱡᱽ ᱪᱮᱫᱟᱜ ᱤᱧ ᱜᱚᱡ ᱦᱚᱪᱚᱣᱟᱜᱼᱟ? ᱟᱨ ᱥᱚᱢᱟᱡᱽ ᱨᱮ ᱡᱩᱫᱤ ᱢᱟᱹᱡᱷᱤ ᱵᱟᱭ ᱵᱤᱪᱟᱹᱨᱟ, ᱮᱱᱠᱷᱟᱱ ᱚᱱᱟ ᱥᱚᱢᱟᱡᱽ ᱪᱮᱫᱟᱜ ᱤᱧ ᱜᱚᱡ ᱦᱚᱪᱚᱣᱟᱜᱼᱟ? ᱚᱱᱟ ᱨᱮᱱ ᱫᱟᱭᱤᱛᱛᱚ ᱫᱚ ᱤᱧᱟᱹᱜ ᱦᱚᱸ ᱠᱟᱱᱟ ᱛᱚ, ᱟᱢᱟᱜ ᱦᱚᱸ ᱠᱟᱱᱟ, ᱤᱧᱟᱹᱜ ᱦᱚᱸ ᱠᱟᱱᱟ᱾ ᱚᱱᱟ ᱨᱮᱱᱟᱜ ᱦᱚᱠ ᱫᱚ ᱥᱚᱝᱜᱚᱴᱷᱚᱱ ᱵᱮᱱᱟᱣ ᱠᱟᱫᱟ, ᱴᱷᱤᱠ ᱜᱮᱭᱟ, ᱢᱮᱱᱠᱷᱟᱱ ᱫᱚ ᱤᱧᱟᱹᱜ ᱦᱚᱸ ᱠᱟᱱᱟ ᱛᱚ᱾ ᱦᱮᱸ, ᱟᱹᱰᱤ ᱱᱟᱯᱟᱭ ᱜᱚᱝᱠᱮ, ᱟᱹᱰᱤ ᱟᱹᱰᱤ ᱥᱟᱨᱦᱟᱣ᱾ ᱟᱨ ᱟᱹᱰᱤ, ᱟᱸᱡᱚᱢᱚᱜ ᱠᱟᱱᱟ ᱜᱚᱝᱠᱮ? ᱦᱮᱞᱳ? ᱦᱳᱭ᱾ ᱟᱸᱡᱚᱢᱚᱜ ᱠᱟᱱᱟ᱾ ᱟᱹᱰᱤ ᱥᱟᱨᱦᱟᱣ, ᱟᱨ ᱦᱮᱸ, ᱟᱹᱰᱤ ᱥᱟᱨᱦᱟᱣ, ᱟᱨ ᱟᱹᱰᱤ ᱠᱤᱢᱛᱤ ᱥᱚᱢᱚᱭ ᱵᱮᱱ ᱮᱢ ᱠᱮᱫᱟ, ᱚᱱᱟ ᱨᱮᱱᱟᱜ ᱟᱹᱰᱤ ᱥᱟᱨᱦᱟᱣ᱾ ᱟᱭᱢᱟ ᱞᱮᱠᱟᱱ ᱥᱟᱣᱟᱞ ᱨᱮᱱᱟᱜ ᱡᱚᱵᱟᱵ ᱵᱮᱱ ᱮᱢ ᱠᱮᱫᱟ᱾ ᱟᱨ ᱡᱤᱛᱱᱟ ᱧᱮᱧᱮᱞᱤᱭᱟᱹ ᱦᱚᱲ ᱦᱮᱱᱟᱜ ᱯᱮᱭᱟ, ᱟᱯᱮᱭᱟᱜ, ᱢᱳᱦᱚᱱ ᱜᱚᱝᱠᱮᱭᱟᱜ ᱪᱮᱫ ᱞᱮᱠᱟ ᱯᱮ ᱟᱸᱡᱚᱢ ᱠᱮᱫᱟ ᱠᱟᱛᱷᱟ, ᱪᱮᱫ ᱞᱮᱠᱟ ᱯᱮ ᱵᱩᱡᱷᱟᱹᱣ ᱠᱮᱫᱟ, ᱟᱨ ᱱᱩᱭᱟᱜ ᱡᱚ ᱨᱚᱲ ᱠᱟᱱ ᱛᱟᱭᱟ, ᱪᱮᱫ ᱞᱮᱠᱟ ᱯᱮ ᱟᱹᱭᱠᱟᱹᱣ ᱠᱮᱫᱟ, ᱚᱱᱟ ᱛᱩᱞᱟᱹᱭ ᱯᱮ᱾ ᱥᱟᱹᱦᱤ ᱨᱚᱲ ᱠᱮᱫᱟ ᱥᱮ ᱜᱟᱞᱟᱛ, ᱚᱱᱟ ᱟᱯᱮ ᱠᱚᱢᱮᱱᱴ ᱵᱚᱠᱥ ᱨᱮ ᱡᱟᱹᱨᱩᱲ ᱞᱟᱹᱭ ᱯᱮ᱾ ᱪᱮᱫᱟᱜ ᱞᱟᱹᱭ ᱠᱟᱛᱮ ᱜᱮ ᱵᱩᱡᱷᱟᱹᱜᱼᱟ ᱵᱚᱞᱮ ᱥᱟᱹᱦᱤ ᱟᱨ ᱜᱟᱞᱟᱛ ᱫᱚ᱾ ᱪᱮᱫ ᱞᱮᱠᱟ ᱢᱳᱦᱚᱱ ᱜᱚᱝᱠᱮᱭ ᱨᱚᱲ ᱠᱮᱫ, ᱱᱩᱭᱟᱜ ᱠᱟᱛᱷᱟ ᱟᱨ ᱟᱭᱢᱟ ᱞᱮᱠᱟᱱ ᱦᱚᱲ ᱠᱚ ᱨᱚᱲᱮᱫ ᱠᱟᱱ, ᱩᱱᱠᱩᱣᱟᱜ ᱠᱟᱛᱷᱟ ᱡᱩᱨᱤᱜ ᱠᱟᱱᱟ ᱥᱮ ᱵᱟᱝ ᱡᱩᱨᱤᱜ ᱠᱟᱱᱟ᱾ ᱟᱨ ᱱᱤᱭᱟᱹ ᱠᱚ ᱟᱯᱮ ᱛᱩᱞᱟᱹ ᱠᱟᱛᱮ, ᱥᱟᱞᱟ ᱵᱟᱪᱷᱟᱣ ᱠᱟᱛᱮ, ᱥᱟᱹᱦᱤ ᱛᱮ ᱠᱚᱢᱮᱱᱴ ᱛᱟᱵᱚᱱ ᱯᱮ᱾ ᱟᱨᱦᱚᱸ ᱱᱤᱝᱠᱟᱱ ᱠᱷᱚᱵᱚᱨ ᱟᱸᱡᱚᱢ ᱞᱟᱹᱜᱤᱫ ᱛᱮ ᱟᱨ ᱱᱤᱭᱟᱹ ᱪᱮᱱᱮᱞ ᱫᱚ ᱥᱟᱵᱥᱠᱨᱟᱭᱤᱵ ᱠᱟᱜ ᱯᱮ ᱟᱨ ᱢᱚᱡᱽ ᱢᱚᱡᱽ ᱛᱮ ᱟᱨ ᱧᱮᱞ ᱯᱮ ᱟᱨ ᱥᱮᱭᱟᱨ ᱯᱮ᱾ ᱟᱨ ᱢᱟᱲᱟᱝ ᱨᱮ ᱜᱚᱝᱠᱮ, ᱟᱵᱮᱱ ᱴᱷᱮᱱ ᱦᱚᱸ ᱡᱚᱦᱟᱨ ᱞᱤᱧ ᱠᱷᱚᱡᱚᱜᱼᱟ᱾ ᱟᱹᱰᱤ ᱥᱟᱨᱦᱟᱣ ᱟᱨ ᱢᱚᱡᱽ ᱢᱚᱡᱽ ᱠᱟᱛᱷᱟ ᱵᱮᱱ ᱫᱚᱦᱚ ᱠᱮᱫᱟ᱾ ᱴᱷᱤᱠ ᱜᱮᱭᱟ, ᱴᱷᱤᱠ ᱜᱮᱭᱟ, ᱢᱟ ᱥᱟᱱᱟᱢ ᱠᱚ ᱡᱚᱦᱟᱨ᱾ ᱡᱚᱦᱟᱨ ᱜᱮ, ᱡᱚᱦᱟᱨ ᱜᱮ᱾